ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱡᱟᱦᱟᱸ ᱜᱮ ᱤᱧ ᱥᱟᱶᱛᱟ ᱥᱟᱜᱟᱲ ᱤᱭᱩᱴᱩᱵᱽ ᱪᱮᱱᱮᱞ ᱢᱟᱹᱱ ᱫᱩᱠᱷᱤᱥᱟᱢ ᱢᱩᱨᱢᱩ ᱯᱟᱦᱴᱟ ᱥᱮᱱ ᱠᱷᱚᱱ ᱛᱮᱦᱮᱧᱟᱜ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱡᱟᱢᱫᱟ ᱵᱚᱱᱚᱛ ᱨᱤᱱᱤᱡ ᱢᱤᱫᱴᱟᱝ ᱜᱚᱢᱠᱮ ᱱᱟᱦᱟᱜ ᱫᱩᱠᱷᱩ ᱢᱩᱨᱢᱩ ᱛᱤᱠᱤᱱ ᱵᱚᱱ ᱧᱟᱢ ᱟᱠᱟᱫ ᱠᱤᱱᱟ᱾ ᱚᱱᱟ ᱥᱟᱶᱛᱮ ᱱᱟᱦᱟᱜ ᱟᱵᱚ ᱡᱟᱦᱟᱸ ᱱᱚᱣᱟ ᱪᱮᱫ ᱠᱚ ᱢᱮᱛᱟᱜᱼᱟ, ᱟᱯᱮ ᱵᱞᱚᱠ ᱫᱚ ᱪᱮᱫ ᱧᱩᱛᱩᱢ? ᱠᱩᱥᱢᱤ ᱵᱞᱚᱠ᱾ ᱠᱩᱥᱢᱤ ᱵᱚᱱᱚᱛ ᱨᱤᱱᱤᱡ ᱢᱤᱫᱴᱟᱝ ᱜᱚᱢᱠᱮ ᱛᱤᱠᱤᱱ ᱵᱚᱱ ᱧᱟᱢ ᱟᱠᱟᱫ ᱠᱤᱱᱟ, ᱱᱩᱠᱤᱱᱟᱜ ᱱᱟᱦᱟᱜ ᱟᱹᱠᱤᱱᱟᱜ ᱩᱯᱨᱩᱢ ᱵᱚ ᱤᱫᱤᱭᱟ᱾ ᱚᱱᱟ ᱥᱟᱶᱛᱮ ᱛᱮᱦᱮᱧ ᱫᱤᱥᱚᱢ ᱨᱮ ᱱᱚᱣᱟ ᱫᱷᱟᱹᱨᱛᱤ ᱨᱮ ᱡᱟᱦᱟᱱᱟᱜ ᱜᱩᱨᱞᱟᱹ ᱜᱷᱟᱱᱴᱟᱜ ᱠᱟᱱᱟ ᱡᱮ ᱵᱟᱝᱟ ᱡᱚᱥ ᱚᱞᱪᱤᱠᱤ 225, ᱱᱚᱣᱟ ᱫᱚ ᱪᱮᱫ ᱠᱟᱱᱟ ᱟᱨ ᱚᱠᱟ ᱞᱮᱠᱟᱨᱮ ᱱᱚᱣᱟ ᱨᱮᱱᱟᱝ ᱥᱟᱨ ᱥᱟᱹᱜᱩᱱ ᱤᱫᱤᱜᱼᱟ, ᱥᱟᱨ ᱥᱟᱹᱜᱩᱱ ᱫᱟᱲᱮᱭᱟᱜᱼᱟ ᱵᱚ ᱡᱚᱥ ᱚᱞᱪᱤᱠᱤ, ᱱᱚᱣᱟ ᱤᱫᱤ ᱠᱟᱛᱮ ᱱᱩᱠᱤᱱ ᱜᱚᱢᱠᱮ ᱛᱤᱠᱤᱱ ᱥᱟᱞᱟᱜ ᱜᱟᱞᱚᱪ ᱵᱚ ᱫᱚᱦᱚ ᱟᱠᱟᱫᱼᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱥᱟᱱᱟᱢ ᱠᱚᱜᱮ ᱞᱟᱦᱟᱛᱮ ᱟᱹᱞᱤᱧᱟᱜ ᱡᱚᱦᱟᱨ᱾ ᱟᱹᱞᱤᱧ ᱫᱚ ᱦᱩᱭᱩᱜ ᱠᱟᱱᱟ ᱫᱩᱠᱷᱩᱨᱟᱢ ᱢᱩᱨᱢᱩ, ᱟᱹᱛᱩ ᱫᱚ ᱱᱟᱦᱟᱜ ᱡᱟᱢᱫᱟ ᱵᱞᱚᱠ, ᱢᱚᱫᱷᱩᱯᱩᱨ ᱛᱟᱹᱞᱤᱧ ᱟᱹᱛᱩ᱾ ᱟᱫᱚ ᱛᱮᱦᱮᱧ ᱜᱚᱢᱠᱮ ᱛᱟᱹᱠᱤᱱ ᱡᱟᱦᱟᱸ ᱠᱤᱱ ᱢᱮᱱᱟ ᱢᱤᱥᱚᱱ ᱚᱞᱪᱤᱠᱤ ᱫᱚ ᱪᱮᱫ ᱠᱟᱱᱟ, ᱚᱱᱟ ᱢᱟ ᱡᱚᱛᱚ ᱦᱚᱲ ᱜᱮᱵᱚᱱ ᱵᱟᱰᱟᱭᱟ ᱡᱮ ᱠᱟᱞᱚᱢ ᱠᱷᱟᱱ ᱜᱮ 2025 ᱡᱟᱦᱟᱸ ᱪᱮ ᱱᱟᱦᱟᱜ 100 ᱥᱮᱨᱢᱟ ᱯᱩᱨᱟᱹᱜ ᱠᱟᱱᱟ᱾ ᱛᱚ ᱚᱱᱟ 100 ᱥᱮᱨᱢᱟ ᱯᱩᱨᱟᱹᱣ ᱜᱮ ᱱᱟᱦᱟᱜ ᱢᱤᱥᱚᱱ ᱚᱞᱪᱤᱠᱤ ᱫᱚᱵᱚᱱ ᱢᱮᱱᱮᱜᱼᱟ᱾ 100 ᱥᱮᱨᱢᱟ ᱨᱮ ᱟᱵᱚ ᱛᱤᱱᱟᱹᱜ ᱚᱞᱪᱤᱠᱤ ᱵᱚ ᱪᱮᱫ ᱠᱮᱜᱼᱟ, ᱚᱲᱟᱜ ᱯᱤᱪᱷᱤ, ᱟᱹᱛᱩ ᱯᱤᱪᱷᱤ ᱟᱨ ᱵᱟᱝᱟ ᱦᱚᱲ ᱯᱤᱪᱷᱤ ᱪᱮᱫ ᱟᱠᱟᱫ ᱵᱚᱱ ᱪᱮ ᱵᱟᱝᱟ, ᱚᱱᱟ ᱜᱮ ᱱᱟᱦᱟᱜ ᱢᱤᱥᱚᱱ ᱚᱞᱪᱤᱠᱤ 2025 ᱨᱮᱱᱟᱜ ᱢᱩᱲᱩᱫ ᱩᱭᱦᱟᱹᱨ ᱫᱚ᱾ ᱛᱚ ᱟᱹᱞᱤᱧᱟᱜ ᱵᱟᱰᱟᱭ ᱵᱷᱤᱛᱨᱤ ᱛᱮ ᱡᱮ ᱟᱵᱚ ᱳᱰᱤᱥᱟ ᱥᱚᱨᱠᱟᱨ ᱡᱟᱦᱟᱸ ᱛᱤᱱᱟᱹᱜ ᱠᱩᱨᱩᱢᱩᱴᱩ ᱟᱠᱟᱫ, ᱟᱵᱚ ᱚᱱᱟ ᱥᱟᱱᱛᱟᱲ ᱵᱤᱨᱳᱫᱷᱤ ᱦᱚᱲ ᱵᱟᱵᱚᱱ ᱢᱮᱫ ᱞᱩᱛᱩᱨᱟᱜ ᱠᱟᱱᱟ᱾ ᱢᱮᱱ ᱫᱚ ᱱᱚᱣᱟ ᱠᱟᱱᱟ, 1992 ᱨᱮ ᱡᱚᱛᱚ ᱦᱚᱲ ᱜᱮᱵᱚᱱ ᱵᱟᱰᱟᱭᱟ 30 ᱜᱚᱴᱟᱝ ᱥᱟᱱᱛᱟᱲ ᱟᱹᱛᱩ ᱨᱮ 30 ᱜᱚᱴᱟᱝ ᱢᱟᱥᱴᱟᱨ ᱠᱚ ᱵᱟᱦᱟᱞ ᱟᱠᱟᱱᱟ, ᱡᱟᱦᱟᱸ ᱪᱮ ᱚᱸᱰᱮ ᱚᱞ ᱵᱩᱴᱟᱹ ᱟᱠᱟᱱᱟ ᱥᱟᱱᱛᱟᱲᱤ ᱵᱷᱟᱥᱟ ᱨᱮ ᱚᱞᱪᱤᱠᱤ ᱞᱤᱯᱤ ᱥᱤᱠᱠᱷᱟ ᱱᱤᱢᱚᱱᱛᱮ, ᱚᱞᱪᱤᱠᱤ ᱞᱤᱯᱤ ᱥᱤᱠᱠᱷᱟ ᱱᱤᱢᱚᱱᱛᱮ ᱥᱤᱠᱠᱷᱟ ᱠᱚᱨᱢᱤ ᱵᱷᱟᱵᱽ ᱨᱮ ᱠᱚ ᱱᱤᱡᱩᱠᱛᱤ ᱟᱠᱟᱱᱟ 30 ᱡᱚᱱ᱾ ᱢᱮᱱᱠᱷᱟᱱ ᱚᱱᱟ ᱧᱮᱞᱚᱜᱚᱜ ᱠᱟᱱᱟ ᱡᱮ ᱡᱟᱦᱟᱸ ᱪᱤᱠᱤ ᱫᱟᱨᱮ ᱯᱨᱚᱛᱷᱚᱢ ᱨᱮ ᱨᱚᱦᱚᱭ ᱠᱟᱛᱷᱟ, ᱚᱱᱟ ᱯᱟᱞᱮ ᱛᱚ ᱨᱚᱦᱚᱭ ᱵᱟᱝ ᱜᱟᱱ ᱞᱮᱱᱛᱮ, ᱚᱱᱟ ᱛᱟᱭᱚᱢ ᱵᱤᱫᱟᱹᱞ ᱡᱚᱠᱷᱚᱱ ᱢᱟᱥᱴᱟᱨ ᱠᱚ ᱵᱟᱦᱟᱞ ᱮᱱᱟ 2007 ᱨᱮ, ᱩᱱᱠᱩ ᱫᱚᱠᱚ ᱵᱟᱦᱟᱞ ᱮᱱᱟ ᱚᱞᱪᱤᱠᱤ ᱠᱚᱢᱩᱱᱤᱴᱤ ᱢᱳᱵᱤᱞᱟᱭᱡᱟᱨ᱾ ᱟᱹᱰᱤ ᱫᱩᱠ ᱨᱮᱱᱟᱜ ᱠᱟᱛᱷᱟ, ᱡᱟᱦᱟᱸ ᱪᱮ ᱚᱞᱪᱤᱠᱤ ᱛᱮ, ᱚᱞᱪᱤᱠᱤ ᱫᱟᱨᱮ ᱨᱚᱦᱚᱭ ᱞᱟᱹᱜᱤᱫ ᱛᱮ, ᱚᱞᱪᱤᱠᱤ ᱥᱤᱠᱠᱷᱟ ᱞᱟᱹᱜᱤᱫ ᱛᱮ 30 ᱡᱚᱱ ᱢᱟᱥᱴᱟᱨ ᱠᱚ ᱵᱟᱦᱟᱞ ᱟᱠᱟᱱᱟ᱾ ᱯᱚᱨᱚᱵᱚᱨᱛᱤ ᱢᱩᱦᱩᱨᱛᱚ ᱨᱮ ᱡᱚᱠᱷᱚᱱ ᱚᱞᱪᱤᱠᱤ ᱠᱚᱢᱩᱱᱤᱴᱤ ᱢᱳᱵᱤᱞᱟᱭᱡᱟᱨ ᱠᱚ ᱱᱤᱡᱩᱠᱛᱤ ᱮᱱᱟ, ᱚᱱᱟᱜᱮ ᱦᱟᱦᱟᱲᱟ ᱚᱱᱟ ᱠᱷᱟᱹᱛᱤᱨ ᱤᱧ ᱵᱩᱡᱷᱟᱹᱣ ᱠᱮᱜᱼᱟ᱾ ᱟᱨ ᱟᱹᱞᱤᱧ ᱟᱹᱞᱤᱧ ᱛᱮᱜᱮ ᱞᱤᱧ ᱠᱩᱠᱞᱤ ᱠᱟᱱᱟ, ᱯᱟᱞᱮ ᱛᱚ ᱟᱵᱚ ᱡᱟᱦᱟᱸ 1992 ᱨᱮ ᱡᱟᱦᱟᱸ ᱢᱟᱥᱴᱟᱨ ᱠᱚ ᱵᱟᱦᱟᱞ ᱟᱠᱟᱱᱟ, ᱩᱱᱠᱩ ᱚᱱᱟ ᱵᱟᱝᱠᱚ ᱠᱟᱹᱢᱤ ᱞᱟᱜ ᱤᱫᱤ ᱠᱟᱛᱮ ᱥᱚᱨᱠᱟᱨᱮ ᱨᱤᱠᱟᱹ ᱠᱮᱜᱼᱟ, ᱯᱨᱚᱛᱷᱚᱢ ᱢᱳᱵᱤᱞᱟᱭᱤᱡᱚᱜ ᱯᱮ, ᱟᱯᱮ ᱥᱟᱱᱛᱟᱲ ᱵᱤᱨᱳᱫᱷᱤ ᱨᱮᱱ ᱦᱚᱲ ᱚᱞᱪᱤᱠᱤ ᱛᱮᱯᱮ ᱚᱞᱚᱜᱼᱟ ᱪᱮ ᱵᱟᱝᱟ, ᱯᱨᱚᱛᱷᱚᱢ ᱟᱯᱮ ᱢᱳᱵᱤᱞᱟᱭᱤᱡᱚᱜ ᱯᱮ᱾ ᱚᱱᱟ ᱠᱷᱟᱹᱛᱤᱨ ᱛᱮ ᱱᱩᱠᱩ 100 ᱡᱚᱱ ᱴᱟᱠᱟ ᱮᱢ ᱨᱮ ᱢᱳᱵᱤᱞᱟᱭᱤᱡᱚᱨ ᱮ ᱫᱚᱦᱚ ᱠᱮᱫ ᱠᱚᱣᱟ ᱡᱮ ᱵᱟᱝ ᱟᱯᱮ ᱥᱟᱱᱛᱟᱲ ᱦᱚᱲ ᱵᱩᱡᱷᱟᱹᱣ ᱠᱚᱯᱮ ᱢᱮᱱᱛᱮ ᱫᱚ᱾ ᱢᱮᱱᱠᱷᱟᱱ ᱯᱟᱞᱮ ᱛᱚ ᱚᱱᱟ ᱦᱚᱸ ᱵᱟᱭ ᱜᱟᱱ ᱞᱮᱱ ᱜᱮᱭᱟ᱾ ᱵᱟᱭ ᱜᱟᱱ ᱞᱮᱱ ᱤᱫᱤ ᱠᱟᱛᱮ 2014 ᱥᱟᱞᱮ ᱨᱮ ᱢᱩᱞᱴᱤᱞᱤᱝᱜᱩᱣᱟᱞ ᱮᱡᱩᱠᱮᱥᱚᱱ ᱚᱯᱷ ᱥᱟᱱᱛᱟᱞᱤ, ᱥᱟᱱᱛᱟᱞᱤ ᱥᱩᱢᱩᱝ ᱫᱚ ᱵᱟᱝᱟ, ᱢᱩᱱᱰᱟᱹ ᱦᱚᱲ ᱠᱚᱦᱚᱸ ᱠᱚ ᱵᱟᱦᱟᱞ ᱟᱠᱟᱱᱟ, ᱦᱚ ᱵᱚᱭᱦᱟ ᱠᱚᱦᱚᱸ ᱠᱚ ᱵᱟᱦᱟᱞ ᱟᱠᱟᱱᱟ᱾ ᱚᱱᱟᱨᱮ ᱚᱞ ᱵᱩᱴᱟᱹ ᱟᱠᱟᱱᱟ, the ᱥᱤᱠᱠᱷᱟ ᱥᱚᱦᱟᱭᱚᱠ must impact in their teaching in their language, respective language along with other language. ᱢᱮᱱᱮᱫ ᱫᱚ ᱱᱚᱣᱟ ᱠᱟᱱᱟ ᱡᱮ ᱟᱠᱚ ᱡᱟᱦᱟᱸ ᱞᱟᱹᱜᱤᱫ ᱛᱮᱠᱚ ᱵᱟᱦᱟᱞ ᱟᱠᱟᱱᱟ, ᱚᱞ ᱪᱤᱠᱤ ᱞᱟᱹᱜᱤᱫ ᱛᱮᱠᱚ ᱵᱟᱦᱟᱞ ᱟᱠᱟᱱᱟ, ᱪᱤᱠᱤ ᱪᱷᱟᱲᱟᱣ ᱥᱟᱶᱛᱮ ᱮᱴᱟᱜ ᱪᱤᱠᱤ ᱦᱚᱸᱠᱚ ᱪᱷᱟᱲᱟᱣ ᱛᱚᱨᱟᱭᱟ ᱢᱮᱱᱛᱮ ᱱᱚᱣᱟ ᱚᱞ ᱵᱩᱴᱟᱹ ᱟᱠᱟᱱᱟ᱾ ᱢᱮᱱᱠᱷᱟᱱ ᱚᱱᱟ ᱦᱚᱸ ᱯᱟᱞᱮ ᱫᱚ ᱵᱟᱭ ᱜᱟᱱ ᱟᱠᱟᱱᱟ, ᱪᱮ ᱵᱟᱝ ᱠᱚ ᱪᱷᱩᱴᱟᱹᱣ ᱟᱠᱟᱱᱟ, ᱵᱟᱝ ᱠᱚ ᱪᱷᱩᱴᱟᱹᱣ ᱟᱠᱟᱱᱟ ᱤᱫᱤ ᱠᱟᱛᱮ ᱧᱮᱞ ᱮᱱᱟ ᱡᱮ 2020 ᱥᱟᱞᱮ ᱜᱷᱚᱨᱮ ᱜᱷᱚᱨᱮ ᱚᱨᱩᱬᱤᱢᱟ ᱥᱤᱠᱠᱷᱟ, ᱡᱟᱦᱟᱸ ᱪᱮ ᱚᱝᱜᱚᱱᱵᱟᱲᱤ, ᱟᱵᱚ ᱢᱚᱭᱩᱨᱵᱷᱚᱸᱡᱽ ᱨᱮᱱᱟᱝ 1366 ᱚᱝᱜᱚᱱᱵᱟᱲᱤ ᱨᱮ ᱚᱨᱩᱬᱤᱢᱟ ᱥᱤᱠᱠᱷᱟ, ᱡᱟᱦᱟᱸ ᱪᱮ ᱟᱵᱚ ᱪᱤᱠᱤᱛᱮ ᱪᱷᱟᱯᱟ ᱟᱠᱟᱱᱟ, ᱥᱟᱱᱛᱟᱲ ᱛᱮ ᱪᱷᱟᱯᱟ ᱟᱠᱟᱱᱟ, ᱚᱱᱟ ᱦᱚᱸ ᱱᱤᱛᱚᱜ ᱟᱵᱚ ᱥᱟᱱᱛᱟᱲ ᱵᱤᱨᱳᱫᱷᱤ ᱦᱚᱲ ᱵᱚᱱ ᱵᱟᱲᱟᱭᱟ ᱪᱮ ᱵᱟᱝ, ᱟᱹᱰᱤ ᱫᱩᱠ ᱨᱮᱱᱟᱝ ᱠᱟᱛᱷᱟ᱾ ᱱᱤᱛᱚᱜ ᱠᱷᱚᱱ ᱯᱟᱞᱮ ᱛᱚ 5 ᱥᱮᱨᱢᱟ ᱜᱟᱱ, ᱯᱟᱞᱮ ᱛᱚ ᱜᱤᱧ ᱢᱮᱱᱟ, 5 ᱥᱮᱨᱢᱟ ᱜᱟᱱ ᱦᱩᱭᱩᱜ ᱠᱟᱱᱟ, ᱤᱭᱩᱰᱟᱭᱤᱥ ᱡᱳᱡᱚᱱᱟ, ᱤᱭᱩᱰᱟᱭᱤᱥ ᱯᱞᱟᱥ ᱢᱮᱱᱛᱮ ᱡᱳᱡᱚᱱᱟ ᱥᱚᱨᱠᱟᱨᱮ ᱞᱟᱹᱜᱩ ᱟᱠᱟᱫᱼᱟ, ᱡᱟᱦᱟᱸ ᱪᱮ ᱤᱭᱩᱰᱟᱭᱤᱥ ᱫᱚᱠᱚ ᱢᱮᱛᱟᱜ ᱠᱟᱱᱟ, ᱤᱭᱩ ᱨᱮᱫᱚ ᱤᱭᱩᱱᱤᱯᱷᱟᱭᱤᱰ, ᱰᱤ ᱨᱮᱫᱚ ᱰᱤᱥᱴᱨᱤᱠᱴ, ᱟᱭ ᱨᱮᱫᱚ ᱤᱱᱯᱷᱚᱨᱢᱮᱥᱚᱱ, ᱮᱥ ᱨᱮᱫᱚ ᱥᱤᱥᱴᱮᱢ ᱯᱷᱚᱨ ᱮᱡᱩᱠᱮᱥᱚᱱ ᱯᱞᱟᱥ᱾ ᱱᱚᱣᱟ ᱨᱮ ᱥᱚᱨᱠᱟᱨ ᱵᱮᱵᱚᱥᱛᱷᱟ ᱟᱠᱟᱫ, ᱡᱟᱦᱟᱸ ᱜᱮ ᱯᱷᱟᱥᱴ ᱯᱨᱚᱛᱷᱚᱢ ᱠᱚ ᱜᱤᱫᱽᱨᱟᱹ ᱠᱚ ᱵᱷᱚᱨᱛᱤᱜᱼᱟ, ᱟᱠᱚᱣᱟᱜ ᱢᱟᱛᱨᱤᱵᱷᱟᱥᱟ ᱠᱚ ᱚᱞ ᱫᱟᱲᱮᱭᱟᱜᱼᱟ᱾ ᱛᱚ ᱟᱵᱚᱣᱟᱜ ᱥᱟᱱᱛᱟᱲ ᱮᱭᱤᱴ ᱥᱤᱰᱩᱞ ᱨᱮ ᱢᱟᱱᱱᱚᱛᱟᱭ ᱧᱟᱢ ᱟᱠᱟᱫ᱾ ᱱᱤᱛᱚᱜ ᱧᱮᱞᱚᱜᱚᱜ ᱠᱟᱱᱟ ᱟᱵᱚ ᱥᱟᱱᱛᱟᱲ ᱞᱟᱲᱠᱟ ᱢᱟᱦᱞᱮ ᱢᱩᱰᱟᱹ ᱡᱟᱦᱟᱸᱭ ᱜᱮᱵᱚ ᱵᱷᱚᱨᱛᱤᱜ ᱠᱟᱱᱟ, ᱟᱹᱫᱤᱵᱟᱹᱥᱤ ᱠᱚ ᱠᱟᱥᱴ ᱥᱟᱨᱴᱤᱯᱷᱤᱠᱮᱴ ᱵᱚᱱ ᱮᱢᱮᱜᱼᱟ, ᱥᱟᱶᱛᱮ ᱟᱫᱷᱟᱨ ᱠᱟᱨᱰ ᱵᱚ ᱮᱢᱮᱜᱼᱟ, ᱟᱨ ᱟᱵᱚ ᱥᱠᱩᱞ ᱵᱚ ᱵᱷᱚᱨᱛᱤᱜ ᱠᱟᱱᱟ᱾ ᱢᱮᱱᱠᱷᱟᱱ ᱥᱟᱱᱛᱟᱲ ᱠᱚ ᱱᱤᱛ ᱵᱷᱳᱨ ᱚᱱᱟ ᱟᱠᱚᱣᱟᱜ ᱢᱟᱛᱨᱤᱵᱷᱟᱥᱟ ᱥᱟᱱᱛᱟᱲ ᱧᱮᱞᱚᱜᱚᱜ ᱠᱟᱱᱟ ᱡᱮ ᱟᱠᱚᱣᱟᱜ ᱨᱮᱡᱤᱥᱴᱟᱨ ᱵᱟᱝ ᱚᱞᱚᱜᱚᱜ ᱠᱟᱱᱟ, ᱤᱭᱩᱰᱟᱭᱤᱥ ᱯᱞᱟᱥ ᱨᱮ ᱚᱱᱟ ᱡᱤᱱᱤᱥ ᱵᱟᱭ ᱚᱞᱚᱜᱚᱜ ᱠᱟᱱᱟ᱾ ᱡᱟᱦᱟᱸ ᱯᱚᱨᱮ ᱚᱱᱟ ᱦᱚᱸ ᱟᱹᱞᱤᱧ ᱠᱩᱠᱞᱤ ᱞᱤᱧ ᱫᱚᱦᱚᱭᱟ, ᱥᱟᱱᱛᱟᱲ ᱵᱤᱨᱳᱫᱷᱤ ᱦᱚᱲ ᱠᱚᱴᱷᱮᱱ ᱦᱚᱸᱞᱤᱧ ᱫᱚᱦᱚᱭᱟ, ᱟᱨ ᱥᱟᱶᱛᱟ ᱡᱟᱦᱟᱸᱭ ᱜᱮᱠᱚ ᱵᱮᱨᱮᱫ ᱟᱠᱟᱱ ᱜᱟᱶᱛᱟ ᱠᱚ, ᱩᱱᱠᱩ ᱦᱚᱸᱞᱤᱧ ᱠᱩᱞᱤ ᱠᱚᱣᱟ, ᱡᱩᱫᱤ ᱱᱚᱝᱠᱟᱱ ᱵᱮᱵᱚᱥᱛᱷᱟ ᱢᱮᱱᱟᱜᱼᱟ, ᱪᱮᱫ ᱠᱷᱟᱹᱛᱤᱨ ᱵᱟᱝ ᱵᱚᱱ ᱢᱮᱫ ᱞᱩᱛᱩᱨᱟᱜ ᱠᱟᱱᱟ? ᱡᱟᱦᱟᱸ ᱯᱚᱨᱮ ᱟᱵᱚᱣᱟᱜ ᱡᱟᱦᱟᱸ ᱪᱤᱠᱤ ᱢᱤᱥᱚᱱ 2025 ᱡᱟᱦᱟᱸ ᱵᱚᱱ ᱢᱮᱱᱮᱜᱼᱟ, ᱚᱱᱟ ᱵᱟᱝ ᱵᱚᱱ ᱜᱮᱞᱮ ᱩᱞᱤ ᱦᱚᱪᱚ ᱫᱟᱲᱮᱭᱟᱜᱼᱟ᱾ ᱚᱱᱟ ᱛᱮᱞᱤᱧ ᱢᱮᱱᱟ, ᱱᱤᱛᱚᱜ ᱵᱷᱚᱸᱡᱽ ᱫᱤᱥᱚᱢ ᱨᱮ 1959 ᱡᱟᱦᱟᱸ ᱛᱤᱱᱟᱹᱜ ᱚᱝᱜᱚᱱᱵᱟᱲᱤ ᱠᱚ ᱢᱮᱥᱟ ᱠᱟᱛᱮ, ᱥᱠᱩᱞ ᱠᱚ ᱢᱮᱥᱟ ᱠᱟᱛᱮ ᱡᱟᱦᱟᱸ ᱥᱠᱩᱞ ᱪᱟᱹᱞᱩ ᱟᱠᱟᱱᱟ, ᱚᱱᱟ ᱠᱚ ᱨᱟᱭᱤᱴ ᱴᱩ ᱤᱱᱯᱷᱚᱨᱢᱮᱥᱚᱱ ᱛᱮᱵᱚ ᱚᱰᱚᱠᱟ, ᱟᱨ ᱨᱟᱭᱤᱴ ᱴᱩ ᱤᱱᱯᱷᱚᱨᱢᱮᱥᱚᱱ ᱛᱮ ᱚᱰᱚᱠ ᱠᱟᱛᱮ ᱡᱩᱫᱤ ᱚᱱᱟ ᱟᱠᱚᱣᱟᱜ ᱠᱟᱹᱢᱤ ᱦᱚᱨᱟ ᱠᱟᱱᱟ ᱟᱨ ᱚᱞ ᱪᱤᱠᱤ ᱪᱷᱟᱲᱟᱣ ᱞᱟᱹᱜᱤᱫ ᱛᱮ ᱵᱟᱝ ᱠᱚ ᱠᱟᱹᱢᱤ ᱠᱟᱱᱟ ᱟᱨ ᱫᱚᱨᱢᱟ ᱠᱚ ᱤᱫᱤᱭᱮᱜᱼᱟ, ᱮᱱᱠᱷᱟᱱ ᱩᱱᱠᱩ ᱵᱤᱨᱳᱫᱷ ᱛᱮ ᱞᱤᱜᱟᱞ ᱮᱰ ᱨᱮ ᱟᱥᱨᱚᱭ ᱵᱚ ᱤᱫᱤᱭᱟ, ᱟᱭᱤᱱ ᱨᱮ ᱟᱥᱨᱚᱭ ᱵᱚᱱ ᱤᱫᱤᱭᱟ, 420 ᱫᱷᱟᱱᱫᱟ ᱨᱮ ᱱᱩᱠᱩ ᱠᱚ 420 ᱮᱜᱼᱟ ᱠᱚ ᱢᱮᱱᱛᱮ ᱵᱚᱱ ᱯᱨᱚᱢᱟ ᱥᱚᱨᱠᱟᱨ ᱴᱷᱮᱱ ᱫᱟᱹᱵᱤ ᱵᱚᱱ ᱫᱚᱦᱚᱭᱟ᱾ ᱟᱨ ᱡᱟᱦᱟᱸᱭ ᱜᱮ ᱡᱟᱦᱟᱸᱭ ᱢᱟᱥᱴᱟᱨ ᱠᱚ ᱵᱟᱦᱟᱞ ᱟᱠᱟᱱᱟ, ᱩᱱᱠᱩ ᱡᱟᱛᱮ ᱟᱠᱚᱣᱟᱜ ᱪᱟᱹᱠᱨᱤ ᱪᱮᱛᱟᱱ ᱨᱮ ᱟᱸᱪ ᱦᱤᱡᱩᱜ ᱢᱟ, ᱟᱠᱚᱣᱟᱜ ᱪᱟᱹᱠᱨᱤ ᱪᱮᱛᱟᱱ ᱨᱮ ᱟᱸᱪ ᱦᱮᱡ ᱞᱮᱱᱠᱷᱟᱱ ᱚᱞᱪᱤᱠᱤ ᱪᱷᱟᱨᱟᱣ ᱯᱟᱥᱱᱟᱣ ᱨᱮ ᱟᱠᱚ ᱢᱚᱱ ᱫᱷᱮᱭᱟᱱ ᱠᱚ ᱮᱢᱟ ᱢᱮᱱᱛᱮ ᱞᱮ ᱟᱥᱚᱜᱼᱟ᱾ ᱚᱱᱟᱛᱮ ᱥᱟᱶᱛᱟ ᱥᱟᱜᱟᱲ ᱯᱟᱦᱴᱟ ᱥᱮᱱ ᱠᱷᱚᱱ ᱡᱟᱦᱟᱸ ᱜᱮ ᱧᱮᱧᱮᱞᱤᱭᱟᱹ ᱠᱚ ᱟᱹᱞᱤᱧᱟᱜ ᱡᱟᱦᱟᱸ ᱛᱤᱱᱟᱹᱜ ᱱᱚᱣᱟ ᱠᱟᱛᱷᱟ ᱥᱮᱱ ᱟᱠᱟᱱᱟ ᱟᱨ ᱡᱟᱦᱟᱸ ᱜᱮ ᱥᱟᱶᱛᱟ ᱠᱚ ᱜᱟᱶᱛᱟ ᱠᱚᱵᱚᱱ ᱟᱸᱡᱚᱢᱮᱜᱼᱟ, ᱠᱟᱱᱦᱮᱲ ᱠᱟᱛᱮ ᱩᱱᱠᱩ ᱠᱚᱦᱚᱸ ᱱᱚᱣᱟ ᱨᱮᱵᱚᱱ ᱢᱮᱫ ᱞᱩᱛᱩᱨᱟᱜᱼᱟ ᱢᱮᱱᱛᱮ ᱞᱮ ᱟᱥᱚᱜᱼᱟ᱾ ᱮᱱᱠᱷᱟᱱ 2025 ᱡᱟᱦᱟᱸ ᱚᱞᱪᱤᱠᱤ ᱢᱤᱥᱚᱱ ᱚᱞᱪᱤᱠᱤ ᱛᱟᱵᱚᱱ ᱢᱮᱱᱟᱜᱼᱟ, ᱮᱱᱠᱷᱟᱱ ᱪᱤᱠᱤ ᱫᱟᱨᱮ ᱟᱹᱛᱩ ᱯᱤᱪᱷᱤ ᱟᱨ ᱥᱠᱩᱞ ᱯᱤᱪᱷᱤ ᱨᱚᱦᱚᱭᱚᱜᱼᱟ ᱟᱨ ᱫᱟᱨᱮᱜᱼᱟ ᱟᱨ ᱜᱮᱞᱮ ᱵᱤᱞᱤᱜᱼᱟ ᱢᱮᱱᱛᱮ ᱞᱮ ᱟᱥᱚᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱱᱩᱠᱤᱱ ᱱᱟᱦᱟᱜ ᱡᱟᱢᱫᱟ ᱵᱚᱱᱚᱛ ᱨᱤᱱᱤᱡ ᱫᱩᱠᱷᱩ ᱢᱩᱨᱢᱩ ᱜᱚᱢᱠᱮ ᱛᱤᱠᱤᱱ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱡᱟᱦᱟᱸ ᱡᱮ ᱟᱵᱚ ᱛᱮᱦᱮᱧ ᱥᱚᱨᱠᱟᱨ ᱱᱟᱦᱟᱜ ᱳᱰᱤᱥᱟ ᱥᱚᱨᱠᱟᱨ ᱡᱟᱦᱟᱱᱟᱜ ᱚᱞᱪᱤᱠᱤ ᱢᱳᱵᱤᱞᱟᱭᱡᱟᱨ ᱴᱤᱪᱟᱨ ᱵᱟᱝᱠᱷᱟᱱ MLA teacher ᱡᱟᱦᱟᱸᱭ ᱮᱢ ᱟᱠᱟᱫ ᱠᱚᱣᱟ ᱟᱵᱚᱣᱟᱜ ᱪᱤᱠᱤ ᱱᱟᱦᱟᱜ ᱰᱮᱵᱷᱞᱚᱯ ᱤᱫᱤ ᱠᱟᱛᱮᱫ ᱟᱨ ᱟᱵᱚᱣᱟᱜ ᱪᱤᱠᱤᱛᱮ ᱚᱞᱚᱜ ᱯᱟᱲᱦᱟᱣ ᱤᱫᱤ ᱠᱟᱛᱮᱫ, ᱮᱱᱠᱷᱟᱱ ᱟᱵᱚ ᱵᱚᱱ ᱧᱮᱞᱮᱜᱼᱟ ᱛᱮᱦᱮᱧ ᱩᱱᱠᱩ ᱫᱚ ᱟᱵᱚᱣᱟᱜ ᱚᱞᱪᱤᱠᱤ ᱧᱩᱛᱩᱢ ᱛᱮ ᱟᱵᱚᱣᱟᱜ ᱡᱟᱱᱟᱢ ᱨᱚᱲ ᱛᱮ ᱚᱞ ᱞᱟᱹᱜᱤᱫ ᱛᱮ ᱥᱚᱨᱠᱟᱨ ᱴᱷᱮᱱ ᱠᱷᱚᱱᱟᱜ ᱫᱚᱨᱢᱟ ᱠᱚ ᱧᱟᱢᱟ, ᱢᱮᱱᱠᱷᱟᱱ ᱱᱤᱛᱚᱜ ᱫᱷᱟᱹᱵᱤᱡ ᱛᱮ ᱟᱵᱚ ᱵᱚ ᱵᱟᱲᱟᱭᱚᱜ ᱠᱟᱱᱟ ᱡᱮ ᱵᱟᱝᱟ ᱫᱤᱥᱚᱢ ᱨᱮ ᱱᱚᱣᱟ ᱦᱚᱸ ᱴᱷᱤᱠᱟᱹᱜ ᱠᱟᱱᱟ ᱡᱮ ᱵᱟᱝᱟ ᱩᱱᱠᱩ ᱚᱞᱪᱤᱠᱤ ᱢᱳᱵᱤᱞᱟᱭᱡᱟᱨ ᱠᱚ ᱦᱩᱭᱮᱱ, MLA teacher ᱠᱚ ᱦᱩᱭᱮᱱ, ᱵᱟᱝᱠᱷᱟᱱ ᱚᱨᱩᱬᱤᱢᱟ ᱡᱟᱦᱟᱱᱟᱜ ᱚᱝᱜᱚᱱᱵᱟᱲᱤ ᱠᱮᱱᱫᱨᱚ ᱨᱮ ᱡᱟᱦᱟᱸ ᱠᱚ ᱞᱟᱹᱞᱟᱹᱭ ᱠᱟᱛᱷᱟ ᱩᱱᱟᱹᱜ ᱫᱚ ᱵᱟᱠᱚ ᱞᱟᱹᱭ ᱟᱠᱚ ᱠᱟᱱᱟ, ᱠᱷᱩᱵ ᱠᱚᱢ ᱢᱤᱢᱤᱫᱴᱟᱝ ᱡᱟᱭᱜᱟ ᱨᱮᱜᱮ ᱠᱚ ᱞᱟᱹᱭ ᱟᱠᱚ ᱠᱟᱱᱟ ᱟᱨ ᱜᱚᱴᱟ ᱯᱟᱲᱟ ᱵᱟᱠᱚ ᱞᱟᱹᱭ ᱟᱠᱚ ᱠᱟᱱᱟ᱾ ᱤᱱᱟᱹᱠᱷᱟᱱ ᱱᱚᱣᱟ ᱠᱚ ᱡᱟᱭᱜᱟ ᱠᱚᱨᱮ ᱡᱟᱦᱟᱸ ᱛᱤᱱᱟᱹᱝ ᱛᱮᱜᱮ ᱟᱵᱚᱣᱟᱜ ᱚᱞᱪᱤᱠᱤ ᱧᱩᱛᱩᱢ ᱛᱮ ᱫᱚᱨᱢᱟ ᱥᱚᱨᱠᱟᱨ ᱮᱢᱟ ᱠᱚ ᱠᱟᱱᱟ, ᱩᱱᱠᱩ ᱠᱚ ᱚᱠᱟ ᱞᱮᱠᱟᱛᱮ ᱦᱩᱱᱟᱹᱝ ᱠᱚ ᱞᱟᱹᱭ ᱟᱠᱚ ᱢᱟ ᱟᱨ ᱟᱵᱚᱨᱮᱱ ᱜᱤᱫᱽᱨᱟᱹ ᱯᱤᱫᱽᱨᱟᱹ ᱠᱚ ᱚᱞᱚᱜ ᱠᱚ ᱪᱮᱫᱚᱜ ᱢᱟ, ᱱᱚᱣᱟ ᱜᱮ ᱥᱟᱶᱛᱟ ᱥᱟᱜᱟᱲ ᱯᱟᱦᱴᱟ ᱥᱮᱱ ᱠᱷᱚᱱᱟᱜ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱛᱚᱵᱮ ᱫᱚᱥᱟᱨ ᱨᱮ ᱱᱤᱛᱚᱜ ᱱᱟᱦᱟᱜ ᱟᱵᱚ ᱠᱩᱥᱢᱤ ᱵᱚᱱᱚᱛ ᱨᱤᱱᱤᱡ ᱟᱨ ᱢᱤᱫᱴᱟᱝ ᱜᱚᱢᱠᱮ ᱵᱚᱱ ᱧᱟᱢ ᱟᱠᱟᱫ ᱠᱤᱱᱟ, ᱩᱱᱠᱤᱱᱟᱜ ᱩᱯᱨᱩᱢ ᱞᱟᱹᱭ ᱥᱟᱶᱛᱮ ᱱᱟᱦᱟᱜ ᱟᱵᱚ ᱱᱚᱣᱟ ᱡᱚᱥ ᱚᱞᱪᱤᱠᱤ ᱫᱚ ᱪᱮᱫ ᱠᱟᱱᱟ ᱟᱨ ᱪᱮᱫ ᱞᱮᱠᱟ ᱨᱮ ᱥᱟᱨ ᱥᱟᱹᱜᱩᱱᱚᱜᱼᱟ ᱟᱨ ᱛᱤᱱᱟᱹᱝ ᱱᱚᱣᱟ ᱟᱵᱚ ᱠᱚ ᱫᱤᱥᱚᱢ ᱦᱚᱲ ᱠᱚ ᱞᱟᱹᱜᱤᱫ ᱛᱮ, ᱟᱵᱚ ᱵᱟᱝᱠᱷᱟᱱ ᱟᱵᱚ ᱟᱹᱫᱤᱵᱟᱹᱥᱤ ᱠᱚ ᱞᱟᱹᱜᱤᱫ ᱛᱮ, ᱟᱵᱚ ᱥᱟᱱᱛᱟᱲ ᱜᱟᱛᱟᱠ ᱨᱮᱱ ᱤᱫᱤ ᱠᱟᱛᱮ ᱛᱤᱱᱟᱹᱝ ᱞᱟᱹᱠᱛᱤᱭᱟᱱᱟ ᱱᱚᱣᱟ ᱢᱤᱫᱴᱟᱝ, ᱱᱚᱣᱟ ᱠᱟᱛᱷᱟ ᱠᱤᱱ ᱞᱟᱹᱭ ᱧᱚᱜᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱥᱟᱱᱟᱢ ᱠᱚᱜᱮ ᱡᱚᱦᱟᱨ᱾ ᱱᱚᱣᱟ ᱪᱮᱱᱮᱞ ᱢᱟᱫᱽᱫᱷᱚᱢ ᱛᱮ ᱡᱟᱦᱟᱸ ᱱᱟᱜ ᱯᱮ ᱵᱟᱲᱟᱭᱮᱫᱼᱟ ᱵᱟᱠᱷᱟᱱ ᱵᱚᱱ ᱟᱸᱡᱚᱢᱮᱫᱼᱟ, ᱮᱱᱠᱷᱟᱱ ᱩᱱᱠᱩ ᱥᱚᱱ ᱟᱨᱦᱚᱸ ᱫᱚᱦᱲᱟ ᱛᱮ ᱟᱹᱞᱤᱧ ᱞᱤᱧ ᱡᱚᱦᱟᱨᱮᱫᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱟᱜᱤᱨᱚᱛᱷᱤ ᱢᱩᱨᱢᱩ ᱟᱨ ᱟᱹᱛᱩ ᱱᱚᱫᱚᱨᱯᱩᱥ ᱦᱩᱭᱩᱜ ᱠᱟᱱᱟ, ᱵᱚᱱᱚᱛ ᱢᱟᱠᱤᱱ ᱞᱟᱹᱭ ᱠᱮᱜᱼᱟ ᱠᱩᱥᱢᱤ ᱵᱚᱱᱚᱛ᱾ ᱦᱚᱸ ᱜᱚᱢᱠᱮ, ᱛᱮᱦᱮᱧ ᱱᱟᱜ ᱟᱵᱚ ᱫᱤᱥᱚᱢ ᱨᱮ ᱱᱚᱣᱟ ᱜᱩᱨᱞᱟᱹ ᱜᱷᱟᱱᱴᱟᱜ ᱠᱟᱱᱟ ᱡᱮ ᱵᱟᱝᱟ ᱡᱚᱥ ᱚᱞᱪᱤᱠᱤ 2025, ᱱᱚᱣᱟ ᱫᱚ ᱪᱮᱫ ᱠᱟᱱᱟ ᱢᱤᱫᱴᱟᱝ ᱫᱤᱥᱚᱢ ᱦᱚᱲ ᱵᱤᱱ ᱞᱟᱹᱭ ᱧᱚᱜ ᱟᱠᱚᱣᱟ᱾ ᱱᱚᱣᱟ ᱡᱟᱦᱟᱸ ᱦᱟᱸᱜ ᱠᱩᱠᱞᱤ ᱵᱤᱱ ᱫᱚᱦᱚ ᱠᱮᱜᱼᱟ, ᱚᱱᱟ ᱠᱩᱠᱞᱤ ᱨᱮᱱᱟᱜ ᱞᱟᱹᱱᱟᱹᱭ ᱫᱚ ᱱᱚᱣᱟ ᱠᱟᱱᱟ᱾ ᱟᱹᱞᱤᱧ ᱠᱷᱟᱴᱚ ᱛᱮᱞᱤᱧ ᱞᱟᱹᱭᱟ, ᱵᱤᱥᱛᱤ ᱵᱚᱱ ᱵᱩᱡᱷᱟᱹᱣ ᱢᱟ ᱞᱮᱠᱟᱞᱤᱧ ᱦᱟᱸᱜ ᱞᱤᱧ ᱢᱚᱱᱮᱭᱮᱜᱼᱟ᱾ ᱡᱟᱦᱟᱸ ᱢᱤᱥᱚᱱ ᱵᱚ ᱢᱮᱱᱮᱜᱼᱟ ᱡᱮ 2025 ᱱᱟᱦᱟᱜ, ᱚᱱᱟ ᱢᱤᱥᱚᱱ ᱫᱚ ᱦᱩᱭᱩᱜ ᱠᱟᱱᱟ 1925 ᱨᱮ ᱜᱩᱨᱩ ᱜᱚᱢᱠᱮ ᱛᱟᱹᱠᱤᱱ ᱚᱞᱪᱤᱠᱤ ᱠᱤᱱ ᱥᱚᱫᱚᱨ ᱞᱟᱜᱼᱟ᱾ ᱫᱤᱥᱚᱢ ᱦᱚᱲ ᱥᱟᱢᱟᱝ ᱨᱮ᱾ ᱚᱱᱟ ᱠᱷᱚᱱᱟᱜ ᱤᱱᱟᱹ ᱱᱟᱦᱟᱜ ᱡᱟᱦᱟᱸ 2025 ᱫᱚ ᱡᱟᱦᱟᱱᱟᱜ 100 ᱥᱮᱨᱢᱟ ᱯᱩᱨᱟᱹᱜ ᱠᱟᱱᱟ᱾ ᱚᱱᱟ 100 ᱥᱮᱨᱢᱟ ᱯᱩᱨᱟᱹᱜ ᱠᱟᱱ ᱨᱮᱦᱚᱸ ᱱᱤᱛᱚᱝ ᱚᱱᱟ ᱪᱮᱠᱟᱛᱮ ᱟᱵᱚ ᱛᱟᱞᱟᱨᱮ, ᱡᱚᱛᱚ ᱦᱚᱲ ᱛᱟᱞᱟᱨᱮ ᱱᱚᱣᱟ ᱵᱟᱝ ᱯᱟᱥᱱᱟᱣ ᱟᱠᱟᱱᱟ, ᱪᱮᱫᱟᱜ ᱵᱟᱝ ᱥᱚᱫᱚᱨ ᱟᱠᱟᱱᱟ, ᱱᱚᱣᱟ ᱨᱮᱭᱟᱜ ᱠᱟᱹᱢᱤ ᱠᱩᱨᱩᱢᱩᱴᱩ ᱪᱮᱫᱟᱜ ᱠᱚᱢᱚᱜ ᱠᱟᱱᱟ, ᱱᱚᱣᱟ ᱯᱩᱨᱟᱹᱣ ᱞᱟᱹᱜᱤᱫ ᱛᱮᱜᱮ ᱢᱤᱥᱚᱱ ᱫᱚ ᱱᱟᱦᱟᱜ ᱵᱚᱱ ᱢᱮᱱᱮᱫᱼᱟ, 100 ᱥᱮᱨᱢᱟ ᱢᱤᱥᱚᱱ ᱯᱩᱨᱟᱹᱣ ᱞᱟᱹᱜᱤᱫ ᱛᱮᱫᱚ, ᱯᱩᱨᱟᱹᱣ ᱢᱟᱱᱮ ᱫᱚ ᱤᱱᱟᱹᱜ ᱛᱮᱫᱚ ᱡᱚᱛᱚ ᱥᱟᱱᱛᱟᱲ ᱠᱚ ᱚᱞᱪᱤᱠᱤ ᱵᱚᱱ ᱪᱮᱫ ᱢᱟ ᱢᱮᱱᱛᱮ ᱜᱮ ᱱᱟᱦᱟᱜ ᱢᱤᱥᱚᱱ ᱫᱚᱵᱚᱱ ᱢᱮᱛᱟᱜ ᱠᱟᱱᱟ᱾ ᱟᱪᱪᱷᱟ ᱜᱚᱢᱠᱮ, ᱢᱤᱫᱴᱟᱝ ᱟᱹᱵᱤᱱ ᱴᱷᱮᱱ ᱱᱚᱣᱟ ᱠᱩᱠᱞᱤ ᱛᱟᱦᱮᱱ ᱠᱟᱱᱟ, ᱡᱮ ᱵᱟᱝᱟ ᱟᱵᱚ ᱢᱟ ᱚᱞᱪᱤᱠᱤ 1925 ᱨᱮ ᱜᱩᱨᱩ ᱜᱚᱢᱠᱮ ᱛᱟᱹᱠᱤᱱ ᱠᱤᱱ ᱚᱰᱚᱠᱟᱫ ᱵᱚᱱᱟ, ᱚᱱᱟ ᱥᱟᱶᱛᱮ ᱱᱟᱦᱟᱜ 100 ᱥᱮᱨᱢᱟ ᱯᱩᱨᱟᱹᱜ ᱠᱟᱱᱟ, ᱚᱱᱟ ᱛᱟᱞᱟᱨᱮ ᱡᱟᱦᱟᱸ ᱜᱮ ᱛᱮᱦᱮᱧ ᱟᱵᱚ ᱫᱤᱥᱚᱢ, ᱳᱰᱤᱥᱟ ᱢᱤᱫᱴᱟᱝ ᱨᱟᱡᱽ, ᱡᱷᱟᱲᱠᱷᱚᱸᱰ ᱢᱤᱫᱴᱟᱝ ᱨᱟᱡᱽ, ᱟᱨ ᱵᱟᱝᱠᱷᱟᱱ ᱵᱮᱝᱜᱚᱞ ᱢᱤᱫᱴᱟᱝ ᱨᱟᱡᱽ, ᱱᱚᱝᱠᱟ ᱜᱮ ᱵᱷᱟᱨᱚᱛ ᱫᱤᱥᱚᱢ ᱨᱮ ᱡᱟᱦᱟᱸ ᱜᱮ ᱱᱟᱦᱟᱜ ᱟᱵᱚ ᱥᱤᱧᱚᱛ ᱫᱤᱥᱚᱢ ᱨᱮ ᱟᱵᱚ ᱨᱟᱡᱽ ᱠᱚ ᱢᱮᱱᱟᱜᱼᱟ, ᱟᱨ ᱨᱟᱡᱽ ᱟᱹᱨᱤᱪᱟᱹᱞᱤ ᱛᱮᱜᱮ ᱫᱤᱥᱚᱢ ᱪᱟᱹᱞᱩᱜ ᱠᱟᱱᱟ᱾ ᱟᱨ ᱱᱚᱣᱟ ᱵᱷᱟᱹᱜᱤ ᱥᱟᱺᱦᱤᱡ ᱵᱚ ᱵᱟᱲᱟᱭᱟ, ᱢᱮᱱᱠᱷᱟᱱ ᱟᱵᱚ ᱳᱰᱤᱥᱟ ᱨᱟᱡᱽ ᱨᱮ ᱢᱮᱱᱟᱜ ᱵᱚᱱᱟ, ᱵᱷᱚᱸᱡᱽ ᱫᱤᱥᱚᱢ ᱫᱚ ᱳᱰᱤᱥᱟ ᱨᱟᱡᱽ ᱨᱮ ᱢᱮᱱᱟᱜᱼᱟ, ᱢᱮᱱᱠᱷᱟᱱ ᱳᱰᱤᱥᱟ ᱨᱟᱡᱽ ᱥᱚᱨᱠᱟᱨ 1992 ᱨᱮ ᱡᱟᱦᱟᱸ ᱢᱟᱪᱮᱫ ᱠᱚᱭ ᱵᱟᱦᱟᱞ ᱞᱮᱫ ᱠᱚᱣᱟ ᱟᱵᱚᱣᱟᱜ ᱚᱞ ᱪᱤᱠᱤ ᱪᱮᱫᱚᱜ ᱞᱟᱹᱜᱤᱫ ᱛᱮ, ᱪᱮᱫ ᱦᱚᱪᱚ ᱞᱟᱹᱜᱤᱫ ᱛᱮ, ᱚᱱᱟ ᱥᱟᱶᱛᱮ ᱡᱟᱦᱟᱱᱟᱜ 2007 ᱨᱮ ᱚᱞ ᱪᱤᱠᱤ ᱢᱳᱵᱤᱞᱟᱭᱡᱟᱨ ᱵᱟᱝᱠᱷᱟᱱ MLA teacher ᱚᱨᱩᱬᱟ, ᱡᱟᱦᱟᱱᱟᱜ ᱟᱵᱚ ᱪᱮᱫᱚᱜ ᱞᱟᱹᱜᱤᱫ ᱥᱚᱨᱠᱟᱨ ᱢᱤᱫᱴᱟᱝ ᱡᱳᱡᱚᱱᱟᱭ ᱮᱢᱟᱵᱚᱱ ᱠᱟᱱᱟ, ᱦᱚᱲ ᱦᱚᱸᱭ ᱮᱢᱟᱵᱚᱱ ᱠᱟᱱ ᱜᱮᱭᱟ, ᱩᱱᱠᱩ ᱦᱚᱸ ᱫᱚᱨᱢᱟ ᱚᱞ ᱪᱤᱠᱤ ᱧᱩᱛᱩᱢ ᱛᱮᱠᱚ ᱧᱟᱢᱮᱫ ᱜᱮᱭᱟ᱾ ᱮᱱᱠᱷᱟᱱ ᱟᱵᱚ ᱵᱚᱱ ᱧᱮᱞᱮᱜᱼᱟ, ᱚᱱᱟ ᱥᱟᱶ ᱥᱟᱶᱛᱮ ᱨᱮᱦᱚᱸ ᱟᱵᱚ ᱡᱟᱦᱟᱸ ᱛᱤᱱᱟᱹᱝ ᱛᱟᱵᱚ ᱪᱮᱫᱚᱜ ᱞᱟᱹᱠᱛᱤ ᱦᱩᱱᱟᱹᱝ, ᱡᱟᱦᱟᱸ ᱛᱤᱱᱟᱹᱜ ᱞᱟᱜᱮ ᱛᱮ ᱞᱟᱜᱮ ᱦᱩᱱᱟᱹᱝ ᱟᱵᱚᱣᱟᱜ ᱚᱞ ᱪᱤᱠᱤ ᱪᱷᱟᱨᱟᱣ ᱯᱟᱥᱱᱟᱜᱼᱟ, ᱩᱱᱟᱹᱜ ᱞᱟᱹᱠᱛᱤ ᱨᱮ ᱩᱱᱟᱹᱜ ᱞᱮᱠᱟ ᱵᱟᱭ ᱜᱟᱱᱚᱜ ᱠᱟᱱᱟ᱾ ᱱᱚᱣᱟ ᱠᱚ ᱩᱭᱦᱟᱹᱨ ᱛᱮ ᱟᱹᱵᱤᱱᱟᱜ ᱪᱮᱫ ᱵᱤᱱ ᱩᱭᱦᱟᱹᱨᱮᱜᱼᱟ ᱱᱚᱣᱟ ᱠᱚ ᱤᱫᱤ ᱠᱟᱛᱮ? ᱡᱟᱦᱟᱸ ᱵᱤᱱ ᱠᱩᱞᱤ ᱠᱮᱫ ᱞᱤᱧᱟ, ᱳᱰᱤᱥᱟ ᱥᱚᱨᱠᱟᱨ ᱞᱮᱠᱟᱛᱮ ᱡᱟᱦᱟᱸ ᱠᱟᱹᱢᱤ ᱠᱩᱨᱩᱢᱩᱴᱩ ᱟᱠᱟᱱᱟ, ᱚᱱᱟ ᱤᱫᱤ ᱠᱟᱛᱮ ᱱᱟᱜ ᱫᱩᱠᱷᱩ ᱜᱚᱢᱠᱮ ᱛᱟᱹᱠᱤᱱ ᱟᱹᱰᱤ ᱱᱤᱥᱴᱟᱹ ᱯᱩᱥᱴᱟᱹ ᱠᱤᱱ ᱞᱟᱹᱭ ᱠᱮᱜᱼᱟ᱾ ᱚᱱᱟ ᱤᱫᱤ ᱠᱟᱛᱮ ᱫᱚ ᱦᱟᱸᱜ ᱪᱟᱨᱪᱟ ᱫᱚ ᱵᱟᱹᱞᱤᱧ ᱫᱚᱦᱚᱭᱟ᱾ ᱥᱚᱨᱠᱟᱨ ᱫᱚ ᱟᱡᱟᱜ ᱞᱮᱠᱟᱛᱮ ᱟᱵᱚ ᱞᱟᱹᱜᱤᱫ ᱛᱮ ᱟᱹᱰᱤ ᱡᱳᱨᱮ ᱠᱩᱨᱩᱢᱩᱴᱩ ᱟᱠᱟᱫᱼᱟ, ᱱᱚᱣᱟ ᱵᱟᱰᱟᱭᱚᱜ ᱠᱟᱱᱟ᱾ ᱢᱮᱱᱠᱷᱟᱱ ᱟᱵᱚᱣᱟᱜ ᱚᱱᱟᱨᱮ ᱜᱚᱲᱚ, ᱟᱵᱚ ᱚᱱᱟᱨᱮ ᱫᱩᱞᱟᱹᱲ, ᱱᱚᱣᱟ ᱜᱮ ᱠᱚᱢ ᱟᱠᱟᱱᱟ᱾ ᱡᱮ ᱱᱤᱛᱚᱝ ᱫᱷᱟᱹᱨᱤᱡ ᱛᱮ ᱱᱤᱛᱚᱝ ᱟᱹᱛᱩ ᱫᱤᱥᱚᱢ ᱨᱮ ᱱᱚᱝᱠᱟ ᱦᱚᱸ ᱢᱤᱫᱴᱟᱝ ᱢᱮᱱᱟᱜ ᱠᱚᱣᱟ, ᱱᱚᱣᱟ ᱚᱞᱪᱤᱠᱤ ᱦᱚᱸ ᱱᱤᱛᱚᱝ ᱟᱹᱣᱨᱤ ᱵᱚᱱ ᱪᱤᱱᱦᱟᱹᱣᱟ᱾ ᱚᱞᱪᱤᱠᱤ ᱱᱚᱣᱟ ᱠᱚ ᱢᱮᱱᱮᱫᱼᱟ, ᱚᱞᱪᱤᱠᱤ ᱪᱮᱫ ᱠᱟᱛᱮ ᱪᱮᱫ ᱤᱧ ᱪᱤᱠᱟᱹᱭᱟ? ᱱᱚᱜᱼᱚ ᱱᱚᱝᱠᱟ ᱦᱚᱸ ᱠᱩᱠᱞᱤ ᱦᱚᱸ ᱱᱤᱛᱚᱝ ᱦᱟᱦᱟᱲᱟ ᱵᱩᱡᱷᱟᱹᱜ ᱠᱟᱱᱟ, ᱡᱮ 100 ᱥᱮᱨᱢᱟ ᱦᱤᱡᱩᱜ ᱠᱟᱱᱟ, ᱥᱮᱴᱮᱨᱚᱜ ᱠᱟᱱᱟ, ᱯᱩᱨᱟᱹᱜ ᱞᱟᱹᱜᱤᱫ ᱜᱮ, ᱮᱱᱠᱷᱟᱱ ᱱᱚᱣᱟ ᱡᱤᱱᱤᱥ ᱜᱮ ᱱᱤᱛᱚᱝ ᱠᱩᱠᱞᱤ ᱵᱚᱱ ᱫᱚᱦᱚᱭᱟ, ᱮᱱᱠᱷᱟᱱ 100 ᱥᱮᱨᱢᱟ ᱡᱟᱦᱟᱱᱟᱜ ᱢᱤᱥᱚᱱ ᱵᱚᱱ ᱢᱮᱱᱮᱫᱼᱟ, ᱚᱱᱟ ᱫᱚ ᱚᱞᱪᱤᱠᱤ ᱢᱤᱥᱚᱱ ᱪᱮᱠᱟᱛᱮ ᱯᱩᱨᱟᱹᱜᱼᱟ? ᱟᱫᱚ ᱱᱚᱣᱟ ᱞᱟᱹᱜᱤᱫ ᱛᱮᱫᱚ ᱟᱹᱞᱤᱧ ᱞᱤᱧ ᱢᱮᱱᱟ, ᱱᱚᱣᱟ ᱫᱚ ᱟᱢᱟᱜ ᱟᱲᱟᱝ ᱠᱟᱱᱟ, ᱟᱢ ᱜᱮᱢ ᱵᱟᱧᱪᱟᱣᱟ᱾ ᱜᱩᱨᱩ ᱡᱟᱦᱟᱸ ᱞᱮᱠᱟᱭ ᱢᱮᱱ ᱟᱠᱟᱜᱼᱟ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱠᱟᱹᱢᱤᱭᱟ, ᱟᱢ ᱜᱮ ᱠᱟᱹᱢᱤ ᱛᱮ ᱦᱩᱭ ᱟᱢᱟ᱾ ᱟᱫᱚ ᱱᱚᱣᱟ ᱩᱭᱦᱟᱹᱨ, ᱜᱩᱨᱩᱣᱟᱜ ᱡᱟᱦᱟᱸ ᱨᱚᱲ, ᱚᱱᱟ ᱡᱟᱦᱟᱸ ᱚᱞ ᱠᱟᱛᱮ ᱛᱚᱞ ᱢᱮᱱᱟᱜᱼᱟ, ᱱᱚᱣᱟ ᱠᱚ ᱪᱷᱟᱨᱟᱣ ᱯᱟᱥᱱᱟᱣ ᱚᱵᱷᱟᱵᱽ ᱢᱮᱱᱟᱜᱼᱟ᱾ ᱟᱵᱚᱣᱟᱜ ᱜᱚᱨᱚᱡᱽ ᱟᱵᱚ ᱴᱷᱮᱱ ᱪᱮᱛᱟᱱ ᱨᱮᱜᱮ ᱠᱚᱢ ᱢᱮᱱᱟᱜ ᱠᱷᱟᱹᱛᱤᱨ ᱛᱮᱜᱮ ᱱᱚᱣᱟ ᱚᱞᱪᱤᱠᱤ ᱪᱷᱟᱨᱟᱣ ᱯᱟᱥᱱᱟᱣ ᱟᱹᱰᱤ ᱠᱚᱢ ᱟᱠᱟᱱᱟ᱾ ᱟᱨ ᱡᱟᱦᱟᱸ ᱵᱤᱱ ᱢᱮᱱ ᱠᱮᱜᱼᱟ ᱡᱮ ᱚᱱᱟ ᱟᱹᱰᱤᱜᱟᱱ ᱯᱚᱱᱚᱛ ᱢᱮᱱᱟᱜᱼᱟ, ᱟᱹᱰᱤᱜᱟᱱ ᱫᱤᱥᱚᱢ ᱢᱮᱱᱟᱜᱼᱟ, ᱢᱮᱱᱠᱷᱟᱱ ᱱᱚᱣᱟ ᱫᱚ ᱫᱷᱟᱹᱨᱛᱤ ᱡᱟᱠᱟᱛ ᱨᱮᱭᱟᱜ ᱠᱟᱱᱟ, ᱡᱚᱛᱚ ᱢᱟᱹᱱᱢᱤ ᱠᱚᱣᱟᱜ ᱞᱟᱹᱜᱤᱫ ᱠᱟᱱᱟ᱾ ᱡᱟᱦᱟᱸ ᱜᱩᱨᱩᱭ ᱞᱟᱹᱭ ᱟᱠᱟᱫᱼᱟ, ᱱᱚᱣᱟ ᱫᱚ ᱢᱟᱹᱱᱢᱤ ᱠᱚᱣᱟᱜ ᱵᱷᱟᱹᱞᱟᱹᱭ ᱞᱟᱹᱜᱤᱫ ᱛᱮ ᱢᱮᱱ ᱟᱠᱟᱫᱼᱟᱭ, ᱢᱤᱫᱴᱤᱡ ᱡᱟᱹᱛ ᱞᱟᱹᱜᱤᱫ ᱛᱮᱫᱚ ᱵᱟᱝ᱾ ᱚᱱᱠᱟᱱ ᱠᱟᱛᱷᱟᱭ ᱨᱚᱲ ᱟᱠᱟᱫᱼᱟ, ᱚᱱᱠᱟᱱ ᱠᱟᱛᱷᱟᱭ ᱵᱟᱹᱜᱤ ᱟᱠᱟᱫᱼᱟ, ᱡᱟᱦᱟᱸ ᱡᱮ ᱡᱚᱛᱚ ᱠᱚᱣᱟᱜ ᱞᱟᱹᱜᱤᱫ ᱟᱹᱰᱤ ᱥᱚᱨᱮᱥᱟ ᱟᱨ ᱟᱹᱰᱤ ᱱᱟᱯᱟᱭᱟ᱾ ᱟᱪᱪᱷᱟ ᱜᱚᱢᱠᱮ, ᱟᱵᱚ ᱡᱩᱫᱤ ᱱᱤᱛᱚᱜ ᱡᱚᱥ ᱚᱞᱪᱤᱠᱤ ᱥᱟᱨ ᱥᱟᱹᱜᱩᱱ ᱦᱚᱪᱚ ᱞᱟᱹᱜᱤᱫ ᱟᱵᱚ ᱪᱮᱫ ᱵᱚ ᱪᱤᱠᱟ ᱞᱮᱠᱷᱟᱱ ᱛᱟᱵᱚ ᱡᱟᱹᱥᱛᱤ ᱱᱟᱯᱟᱭ ᱛᱮ ᱱᱟᱯᱟᱭ ᱱᱚᱣᱟ ᱥᱟᱨ ᱥᱟᱹᱜᱩᱱᱚᱜᱼᱟ? ᱢᱩᱲ ᱠᱟᱛᱷᱟ ᱫᱚ ᱡᱟᱦᱟᱸ ᱛᱤᱱᱟᱹᱜ ᱵᱚ ᱟᱹᱭᱠᱟᱹᱣ ᱠᱮᱜᱼᱟ, ᱡᱟᱦᱟᱸ ᱛᱤᱱᱟᱹᱜ ᱵᱚᱱ ᱵᱩᱡᱷᱟᱹᱣᱮᱜᱼᱟ, ᱟᱵᱚ ᱠᱚ ᱱᱤᱛᱚᱝ ᱫᱚ ᱜᱩᱨᱩ ᱡᱮᱢᱚᱱ ᱵᱤᱱᱟᱹ ᱠᱩᱲᱟᱹᱭ ᱛᱮ ᱜᱚᱴᱟ ᱫᱤᱥᱚᱢᱮ ᱫᱟᱬᱟ ᱞᱟᱜᱼᱟ, ᱚᱱᱠᱟᱜᱮ ᱟᱵᱚ ᱦᱚᱸ ᱚᱱᱠᱟᱜᱮ ᱥᱚᱫᱚᱨᱚᱜ ᱦᱩᱭ ᱟᱵᱚᱱᱟ, ᱚᱱᱠᱟᱜᱮ ᱚᱰᱚᱠᱚᱜ ᱦᱩᱭ ᱟᱵᱚᱱᱟ᱾ ᱟᱨ ᱚᱱᱟ ᱞᱮᱠᱟᱛᱮ ᱵᱚᱱ ᱠᱟᱹᱢᱤ ᱞᱮᱱᱟᱝ ᱡᱟᱦᱟᱸ ᱛᱤᱱᱟᱹᱜ ᱟᱹᱣᱨᱤ ᱠᱚ ᱥᱮᱴᱮᱨᱟ, ᱩᱱᱠᱩ ᱵᱚᱱ ᱥᱮᱴᱮᱨ ᱦᱚᱪᱚ ᱠᱚᱣᱟ ᱟᱨ ᱵᱚᱱ ᱵᱩᱡᱷᱟᱹᱣ ᱦᱚᱪᱚ ᱠᱚᱣᱟ᱾ ᱚᱞ ᱪᱤᱠᱤ ᱪᱮᱫ ᱠᱟᱱᱟ, ᱟᱨ ᱚᱱᱟ ᱠᱚ ᱵᱟᱲᱟᱭ ᱞᱮᱠᱷᱟᱱ ᱫᱚ ᱚᱞ ᱪᱤᱠᱤ ᱛᱮᱦᱚᱸ ᱟᱹᱥᱩᱞᱚᱜ ᱦᱚᱨ ᱧᱟᱢᱚᱜᱼᱟ᱾ ᱚᱱᱟ ᱫᱚ ᱜᱩᱨᱩ ᱱᱟᱦᱟᱜ ᱴᱷᱟᱹᱣᱠᱟᱹᱭ ᱚᱞ ᱟᱠᱟᱫᱼᱟ, ᱵᱩᱡᱷᱟᱹᱣ ᱜᱮ ᱱᱟᱦᱟᱜ ᱟᱹᱣᱨᱤ ᱵᱚᱱ ᱵᱩᱡᱷᱟᱹᱣᱟ᱾ ᱥᱟᱱᱟᱢ ᱠᱚᱜᱮ ᱛᱚᱵᱮ ᱠᱷᱟᱱ ᱱᱩᱠᱤᱱ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱱᱚᱰᱮ ᱚᱞ ᱪᱤᱠᱤ ᱫᱚ ᱱᱚᱣᱟ ᱟᱹᱫᱤᱵᱟᱹᱥᱤᱭᱟᱜ ᱢᱮᱫ ᱠᱟᱱᱟ, ᱜᱩᱨᱩ ᱜᱚᱢᱠᱮ ᱛᱟᱹᱠᱤᱱ ᱱᱚᱣᱟ ᱠᱤᱱ ᱚᱞ ᱯᱩᱥᱴᱟᱹᱣ ᱟᱠᱟᱫᱼᱟ᱾ ᱤᱱᱟᱹᱠᱷᱟᱱ ᱟᱹᱫᱤᱵᱟᱹᱥᱤᱭᱟᱜ ᱢᱮᱫ ᱢᱟ ᱢᱮᱱᱟᱜ ᱜᱮᱭᱟ ᱵᱟᱨᱭᱟ, ᱡᱮ ᱫᱤᱠᱩ ᱠᱚᱣᱟᱜ ᱦᱚᱸ ᱢᱮᱫ ᱢᱮᱱᱟᱜᱼᱟ ᱵᱟᱨᱭᱟ, ᱟᱨ ᱵᱟᱝᱠᱷᱟᱱ ᱫᱚ ᱯᱟᱴᱷᱟᱱ ᱠᱚᱣᱟᱜ ᱦᱚᱸ ᱢᱮᱫ ᱢᱮᱱᱟᱜᱼᱟ ᱵᱟᱨᱭᱟ, ᱢᱮᱱᱠᱷᱟᱱ ᱟᱹᱫᱤᱵᱟᱹᱥᱤ ᱠᱚ ᱟᱵᱚ ᱠᱚᱣᱟᱜ ᱦᱚᱸ ᱢᱮᱫ ᱫᱚ ᱵᱟᱨᱭᱟ ᱢᱮᱱᱟᱜᱼᱟ᱾ ᱤᱱᱟᱹᱠᱷᱟᱱ ᱜᱩᱨᱩ ᱜᱚᱢᱠᱮ ᱚᱠᱟ ᱢᱮᱫ ᱮ ᱢᱮᱱ ᱠᱮᱜᱼᱟ ᱡᱮ ᱵᱟᱝᱟ ᱚᱞ ᱪᱤᱠᱤ ᱫᱚ ᱟᱹᱫᱤᱵᱟᱹᱥᱤ ᱠᱚᱣᱟᱜ ᱢᱮᱫ ᱠᱟᱱᱟ? ᱢᱮᱫ ᱢᱟ ᱢᱮᱱᱟᱜ ᱜᱮᱭᱟ, ᱢᱮᱱᱠᱷᱟᱱ ᱜᱩᱨᱩ ᱜᱚᱢᱠᱮ ᱚᱠᱟ ᱢᱮᱫ ᱮ ᱢᱮᱱ ᱟᱠᱟᱫᱼᱟ ᱟᱨ ᱚᱠᱟ ᱢᱮᱫ ᱫᱚ ᱵᱟᱝ ᱠᱟᱱᱟ, ᱱᱚᱣᱟ ᱠᱚ ᱥᱟᱱᱟᱢ ᱠᱚ ᱵᱩᱡᱷᱟᱹᱣᱟ ᱟᱨ ᱥᱟᱱᱟᱢ ᱠᱚᱜᱮ ᱵᱚ ᱠᱩᱨᱩᱢᱩᱴᱩᱭ ᱢᱟ ᱢᱮᱱᱛᱮ ᱡᱮ ᱵᱟᱝᱟ ᱡᱟᱹᱥᱛᱤ ᱛᱮ ᱡᱟᱹᱥᱛᱤ ᱟᱵᱚ ᱡᱩᱫᱤ ᱛᱮᱦᱮᱧ ᱟᱥᱲᱟ ᱨᱮ ᱵᱟᱝ ᱵᱚ ᱚᱞ ᱫᱟᱲᱮᱭᱟᱜ ᱠᱟᱱ ᱨᱮᱦᱚᱸ, ᱮᱱ ᱨᱮᱦᱚᱸ ᱧᱩᱛᱩᱢ ᱚᱞᱚᱜ ᱵᱚ ᱪᱮᱫᱚᱜ ᱢᱟ ᱚᱞ ᱪᱤᱠᱤ ᱛᱮ, ᱟᱨ ᱡᱟᱦᱟᱸ ᱜᱮ ᱟᱵᱚᱣᱟᱜ ᱵᱚ ᱯᱟᱲᱦᱟᱣ ᱫᱟᱲᱮᱭᱟᱜ ᱢᱟ, ᱡᱩᱫᱤ ᱚᱞ ᱪᱤᱠᱤ ᱛᱮ ᱟᱵᱚ ᱵᱚ ᱯᱟᱲᱦᱟᱣ ᱞᱮᱠᱷᱟᱱ ᱟᱵᱚ ᱴᱷᱤᱠ ᱥᱚᱢᱚᱭ ᱨᱮ ᱟᱵᱚ ᱯᱟᱨᱟᱵᱽ ᱯᱩᱱᱟᱹᱭ ᱫᱟᱲᱮᱭᱟᱜᱼᱟ ᱵᱚ, ᱴᱷᱤᱠ ᱥᱚᱢᱚᱭ ᱨᱮ ᱟᱵᱚ ᱵᱚ ᱵᱚᱸᱜᱟ ᱵᱩᱨᱩ ᱫᱟᱲᱮᱭᱟᱜᱼᱟ᱾ ᱡᱟᱦᱟᱸ ᱞᱮᱠᱟ ᱡᱮ ᱵᱟᱝᱟ ᱫᱤᱠᱩ ᱠᱚᱫᱚ ᱟᱠᱚ ᱫᱚ ᱡᱩᱫᱤ ᱢᱤᱫᱴᱟᱝ ᱠᱮᱞᱮᱱᱰᱟᱨ ᱨᱮ ᱚᱞ ᱟᱠᱟᱱᱟ ᱛᱮᱦᱮᱧ ᱨᱟᱛ ᱠᱚ ᱚᱨᱟ, ᱚᱸᱰᱮ ᱫᱚ ᱚᱠᱚᱭ ᱦᱚᱸ ᱟᱨᱜᱩᱢᱮᱱᱴ ᱨᱮᱱᱟᱜ ᱜᱮ ᱵᱟᱹᱪᱩᱜ ᱟᱹᱱᱤᱡ ᱪᱮ ᱡᱩᱠᱛᱤ ᱛᱚᱨᱠᱚ ᱨᱮᱱᱟᱜ ᱵᱟᱹᱪᱩᱜ ᱟᱹᱱᱤᱡ, ᱩᱱᱠᱩ ᱫᱚ ᱡᱚᱛᱚ ᱟᱠᱚᱣᱟᱜ ᱩᱲᱤᱭᱟᱹ ᱚᱞ ᱠᱚ ᱵᱟᱲᱟᱭᱟ, ᱪᱮᱫᱟᱜ ᱤᱱᱟᱹ ᱛᱟᱹᱨᱤᱠᱷ ᱨᱮ ᱨᱟᱛ ᱠᱚ ᱚᱨᱟ᱾ ᱟᱠᱚ ᱫᱚ ᱚᱠᱚᱭ ᱦᱚᱸ ᱡᱩᱠᱛᱤ ᱛᱚᱨᱠᱚ ᱨᱮᱱᱟᱜ ᱜᱮ ᱛᱟᱠᱚ ᱵᱟᱹᱪᱩᱜ ᱟᱹᱱᱤᱡ, ᱟᱠᱚ ᱤᱱᱟᱹ ᱦᱤᱞᱳᱜ ᱜᱮ ᱨᱟᱛ ᱠᱚ ᱚᱨᱟ᱾ ᱢᱟᱱᱮ ᱥᱚᱨᱚᱥᱚᱛᱤ ᱯᱩᱡᱟᱹ ᱤᱱᱟᱹ ᱦᱤᱞᱳᱜ ᱵᱚᱸᱜᱟ ᱵᱚᱸᱜᱟᱜᱼᱟ ᱢᱟᱱᱮ ᱫᱚ ᱟᱠᱚ ᱤᱱᱟᱹ ᱦᱤᱞᱳᱜ ᱠᱚ ᱵᱚᱸᱜᱟ ᱡᱩᱜᱽ ᱛᱮ᱾ ᱟᱵᱚ ᱡᱟᱦᱟᱸ ᱞᱮᱠᱟ ᱛᱮᱦᱮᱧ ᱡᱟᱦᱟᱱᱟᱜ ᱮᱨᱚᱜ ᱥᱤᱢ ᱫᱚ ᱪᱟᱹᱛ ᱵᱚᱸᱜᱟ ᱢᱩᱞᱩᱜ 5 ᱢᱟᱦᱟ ᱨᱮ ᱦᱩᱱᱟᱹᱝ ᱵᱚᱸᱜᱟᱜ ᱠᱟᱛᱷᱟ, ᱛᱮᱦᱮᱧ ᱚᱱᱟ ᱫᱤᱱ ᱨᱮ ᱵᱟᱵᱚ ᱵᱚᱸᱜᱟᱭᱮᱫᱼᱟ᱾ ᱛᱮᱦᱮᱧ ᱯᱷᱟᱹᱜᱩᱱ ᱵᱚᱸᱜᱟ ᱫᱚ, ᱵᱟᱦᱟ, ᱯᱷᱟᱹᱜᱩᱱ ᱵᱚᱸᱜᱟ ᱨᱮᱱᱟᱜ ᱢᱩᱞᱩᱜ 5 ᱢᱟᱦᱟ ᱦᱤᱞᱳᱜ ᱫᱚ ᱵᱟᱦᱟ ᱠᱚ ᱵᱚᱸᱜᱟᱭᱟ, ᱢᱟᱜᱽ ᱵᱚᱸᱜᱟ ᱢᱩᱞᱩᱜ 5 ᱢᱟᱦᱟ ᱨᱮᱱᱟᱜ ᱫᱚ ᱢᱟᱜᱽ ᱵᱚ ᱵᱚᱸᱜᱟᱭᱟ᱾ ᱱᱚᱝᱠᱟᱱ ᱡᱤᱱᱤᱥ ᱨᱮ ᱟᱹᱰᱤ ᱜᱟᱱ ᱡᱟᱭᱜᱟ ᱨᱮ ᱧᱮᱞᱚᱜᱚᱜ ᱠᱟᱱᱟ ᱡᱮ ᱵᱟᱝᱟ, ᱱᱟᱦᱟᱜ ᱱᱚᱣᱟ ᱫᱚ ᱢᱤᱫᱴᱟᱝ ᱟᱨᱜᱩᱢᱮᱱᱴ ᱥᱤᱥᱴᱮᱢ ᱦᱩᱭᱩᱜ ᱠᱟᱱᱟ, ᱵᱟᱝᱟ ᱢᱤᱫ ᱫᱤᱱ ᱢᱟᱲᱟᱝ ᱨᱮᱦᱚᱸ ᱜᱟᱱᱚᱜᱼᱟ ᱟᱨ ᱢᱤᱫ ᱫᱤᱱ ᱛᱟᱭᱚᱢ ᱦᱚᱸ ᱜᱟᱱᱚᱜᱼᱟ, ᱵᱟᱨᱥᱤᱧ ᱯᱮ ᱫᱤᱱ᱾ ᱚᱱᱠᱟ ᱫᱚ ᱪᱟᱸᱫᱚ ᱫᱚ ᱟᱵᱚ ᱠᱷᱚᱱᱟᱜ ᱢᱟᱨᱟᱝᱟ ᱪᱮ ᱪᱟᱸᱫᱚ ᱠᱷᱚᱱᱟᱜ ᱟᱵᱚ ᱵᱚ ᱢᱟᱨᱟᱝ? ᱱᱚᱣᱟ ᱢᱤᱫᱴᱟᱝ ᱢᱟᱨᱟᱝ ᱠᱩᱠᱞᱤ ᱛᱟᱦᱮᱱ ᱠᱟᱱᱟ᱾ ᱪᱟᱸᱫᱚ ᱧᱮᱞ ᱠᱟᱛᱮ ᱟᱵᱚ ᱵᱚ ᱵᱚᱸᱜᱟᱭᱟ, ᱡᱮᱦᱮᱛᱩ ᱜᱩᱨᱩ ᱜᱚᱢᱠᱮ ᱛᱟᱹᱠᱤᱱ ᱠᱤᱱ ᱞᱟᱹᱭ ᱦᱚᱴᱚ ᱟᱠᱟᱫ ᱢᱩᱞᱩᱜ 5 ᱢᱟᱦᱟ ᱵᱚᱸᱜᱟ ᱠᱟᱛᱷᱟ, ᱪᱟᱸᱫᱚ ᱧᱮᱞ ᱠᱟᱛᱮ, ᱪᱟᱸᱫᱚ ᱫᱚ ᱢᱩᱞᱩᱜ 6 ᱢᱟᱦᱟ ᱦᱤᱞᱳᱜ ᱫᱚ 5 ᱢᱟᱦᱟ ᱫᱚ ᱵᱟᱝ ᱠᱚ ᱢᱮᱱᱟ᱾ ᱤᱱᱟᱹᱠᱷᱟᱱ ᱢᱩᱞᱩᱜ 5 ᱢᱟᱦᱟ ᱨᱮ ᱡᱩᱫᱤ ᱟᱵᱚ ᱵᱚ ᱵᱚᱸᱜᱟ ᱞᱮᱠᱷᱟᱱ ᱱᱤᱦᱟᱹᱛ ᱡᱩᱢᱤᱫ ᱵᱚ ᱟᱹᱜᱩ ᱫᱟᱲᱮᱭᱟᱜᱼᱟ᱾ ᱟᱨ ᱥᱟᱱᱟᱢ ᱠᱚᱴᱷᱮᱱ ᱤᱧ ᱟᱥᱟᱭᱟ ᱡᱮ ᱵᱟᱝᱟ ᱥᱟᱱᱟᱢ ᱠᱚᱦᱚᱸ ᱵᱚ ᱪᱮᱥᱴᱟᱭ ᱢᱟ, ᱡᱟᱦᱟᱸ ᱛᱤᱱᱟᱹᱜ ᱜᱮ ᱤᱭᱩᱴᱩᱵᱟᱨ ᱠᱚ ᱢᱮᱱᱟᱜ ᱵᱚᱱᱟ ᱟᱵᱚ, ᱡᱚᱛᱚ ᱦᱚᱲ ᱵᱚ ᱪᱷᱩᱴᱟᱹᱜ ᱢᱟ, ᱡᱚᱛᱚ ᱦᱚᱲ ᱜᱮ ᱤᱭᱩᱴᱩᱵᱽ ᱠᱚᱨᱮ ᱦᱚᱸ ᱠᱤᱪᱷᱤ ᱠᱤᱪᱷᱤ ᱚᱞᱪᱤᱠᱤ ᱛᱮ ᱚᱞ ᱢᱟ, ᱛᱚᱵᱮ ᱡᱟᱭ ᱠᱚᱨᱮ ᱟᱵᱚᱣᱟᱜ ᱚᱞᱪᱤᱠᱤ ᱪᱷᱟᱨᱟᱣ ᱯᱟᱥᱱᱟᱜᱼᱟ᱾ ᱟᱨ ᱥᱟᱱᱟᱢ ᱠᱚ ᱱᱮᱦᱚᱨ ᱦᱩᱭᱩᱜ ᱠᱟᱱᱟ ᱡᱮ ᱵᱟᱝᱟ, ᱱᱤᱛᱚᱜ ᱢᱟ ᱱᱟᱦᱟᱜ ᱱᱚᱜᱼᱚᱭ ᱢᱤᱫᱴᱟᱝ ᱟᱨ ᱢᱤᱫᱴᱟᱝ ᱟᱹᱰᱤ ᱢᱟᱨᱟᱝ ᱠᱟᱛᱷᱟ ᱧᱮᱞᱚᱜᱚᱜ ᱠᱟᱱᱟ ᱡᱮ ᱵᱟᱝᱟ ᱨᱟᱡᱽ ᱟᱹᱨᱤ ᱱᱟᱦᱟᱜ ᱡᱟᱦᱟᱸ ᱱᱟᱦᱟᱜ ᱱᱤᱛᱚᱜ ᱪᱟᱹᱞᱩᱜ ᱠᱟᱱᱟ ᱱᱟᱦᱟᱜ 2024 ᱨᱮ, 2024 ᱨᱮ ᱱᱟᱦᱟᱜ ᱡᱟᱦᱟᱱᱟᱜ ᱟᱵᱚᱨᱮᱱ MLA, MP ᱠᱚ ᱵᱟᱪᱷᱚᱱ ᱞᱟᱹᱜᱤᱫ, ᱱᱚᱣᱟ ᱤᱫᱤ ᱠᱟᱛᱮ ᱛᱮ ᱥᱟᱱᱟᱢ ᱞᱤᱰᱟᱨ ᱠᱚᱦᱚᱸ ᱟᱨ ᱥᱟᱱᱟᱢ ᱡᱟᱦᱟᱸ ᱛᱤᱱᱟᱹᱜ ᱜᱮ ᱠᱮᱱᱰᱤᱰᱮᱴ ᱠᱚᱠᱚ ᱛᱤᱸᱜᱩᱱ ᱠᱟᱱᱟ, ᱥᱟᱱᱟᱢ ᱠᱚᱴᱷᱮᱱ ᱟᱹᱞᱤᱧ ᱱᱮᱦᱚᱨ ᱞᱤᱧ ᱛᱟᱦᱮᱱ ᱠᱟᱱᱟ ᱡᱮ ᱵᱟᱝᱟ ᱥᱟᱹᱨᱤᱜᱮ ᱡᱩᱫᱤ ᱟᱵᱚ ST ᱠᱳᱴᱟ ᱛᱮ ᱛᱮᱦᱮᱧ MLA, MP ᱵᱚ ᱛᱤᱸᱜᱩ ᱫᱟᱲᱮᱭᱟᱜ ᱠᱟᱱᱟ, ᱥᱴᱮᱡᱽ ᱠᱚᱨᱮ ᱥᱟᱱᱛᱟᱲ ᱛᱮ ᱨᱚᱲ ᱢᱟ, ᱚᱞᱪᱤᱠᱤ ᱠᱚᱨᱮᱱᱟᱜ ᱠᱟᱛᱷᱟ ᱠᱚ ᱨᱚᱲ ᱢᱟ, ᱟᱨ ᱚᱞᱪᱤᱠᱤ ᱠᱤᱛᱟᱹᱵ ᱠᱚᱦᱚᱸ ᱡᱩᱫᱤ ᱵᱚ ᱦᱟᱹᱴᱤᱧ ᱫᱟᱲᱮᱭᱟᱜ ᱠᱟᱱᱟ, ᱡᱟᱦᱟᱸ ᱯᱟᱨᱴᱤ ᱨᱮᱱ ᱦᱩᱭ ᱠᱟᱱ ᱵᱚ, ᱱᱚᱣᱟ ᱠᱤᱛᱟᱹᱵ ᱠᱚᱵᱚ ᱦᱟᱹᱴᱤᱧ ᱢᱟ, ᱡᱟᱦᱟᱸ ᱡᱮ ᱵᱟᱝᱟ ᱫᱤᱠᱩ ᱠᱚ ᱡᱟᱦᱟᱸ ᱞᱮᱠᱟ ᱟᱵᱚ ᱵᱚ ᱧᱮᱞ ᱟᱠᱟᱫ ᱠᱚᱣᱟ, ᱱᱚᱨᱮᱱᱫᱨᱚ ᱢᱳᱫᱤ ᱛᱮᱦᱮᱧ ᱯᱨᱚᱫᱷᱟᱱ ᱢᱚᱱᱛᱨᱤ ᱠᱟᱱ ᱨᱮᱦᱚᱸ ᱥᱴᱮᱡᱽ ᱨᱮ ᱫᱮᱡ ᱮᱱ ᱠᱷᱟᱱ ᱡᱚᱭ ᱥᱨᱤ ᱨᱟᱢᱮ ᱢᱮᱱᱮᱫ ᱜᱮᱭᱟ, ᱡᱟᱦᱟᱸᱭ ᱯᱟᱸᱰᱤᱭᱟᱱ ᱟᱵᱚ ᱳᱰᱤᱥᱟ ᱨᱟᱭᱨᱚᱝᱯᱩᱨ ᱠᱚ ᱡᱟᱦᱟᱸᱭ ᱦᱮᱡ ᱞᱮᱱᱟ, ᱵᱤᱥᱩᱭ ᱠᱚ ᱦᱮᱡ ᱞᱮᱱᱟ, ᱥᱴᱮᱡᱽ ᱨᱮ ᱫᱮᱡ ᱠᱟᱛᱮ ᱡᱚᱭ ᱡᱚᱜᱚᱱᱱᱟᱛᱷ ᱮ ᱢᱮᱱᱟ᱾ ᱥᱟᱱᱟᱢ ᱠᱚ ᱛᱮᱦᱮᱧ, ᱥᱟᱱᱟᱢ ᱛᱮᱦᱮᱧ ᱞᱤᱰᱟᱨ ᱠᱚ ᱤᱧᱤᱧ ᱱᱮᱦᱚᱨ ᱠᱚᱣᱟ, ᱡᱟᱦᱟᱸ ᱠᱚᱨᱮ ᱜᱮ ᱥᱴᱮᱡᱽ ᱠᱚᱨᱮ ᱯᱮ ᱫᱮᱡᱚᱜᱼᱟ ᱛᱟᱵᱚ, ᱫᱮᱡᱚᱜ ᱢᱟᱲᱟᱝ ᱨᱮ ᱢᱟᱨᱟᱝ ᱵᱩᱨᱩ ᱦᱤᱨᱞᱟᱹ ᱟᱨ ᱜᱩᱨᱩ ᱜᱚᱢᱠᱮ ᱡᱟᱭ ᱡᱤᱱ, ᱱᱚᱣᱟ ᱠᱚ ᱢᱮᱱ ᱠᱟᱛᱮ ᱛᱟᱵᱚ ᱨᱚᱲ ᱯᱮ ᱮᱦᱚᱵ ᱠᱷᱟᱱ ᱫᱚ ᱟᱹᱰᱤ ᱱᱟᱯᱟᱭᱚᱜᱼᱟ᱾ ᱢᱟ ᱛᱚᱵᱮ ᱠᱷᱟᱱ ᱥᱟᱱᱟᱢ ᱠᱚᱜᱮ ᱥᱟᱶᱛᱟ ᱥᱟᱜᱟᱲ ᱯᱟᱦᱴᱟ ᱥᱮᱱ ᱠᱷᱚᱱᱟᱜ ᱵᱤᱫᱟᱹᱭ ᱡᱚᱦᱟᱨ᱾